ᱩᱛᱩᱭᱮᱫ ᱛᱟᱞᱮᱭᱟᱭ ᱢᱤᱫᱴᱟᱝ ᱠᱩᱲᱤ ᱜᱤᱫᱽᱨᱟᱹ᱾ ᱟᱫᱚ ᱠᱩᱱᱛᱤ ᱫᱚ ᱠᱟᱹᱴᱤᱡ ᱠᱚᱭᱚᱜ ᱛᱟᱢ, ᱠᱷᱟᱹᱞᱤ ᱱᱚᱛᱮ ᱜᱮᱢ ᱠᱚᱭᱚᱜ᱾ ᱦᱟᱭ ᱜᱟᱛᱮ ᱠᱚ, ᱛᱚ ᱛᱮᱦᱮᱧᱟᱜ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱚᱲᱟᱜ ᱠᱷᱚᱱᱟᱜ ᱢᱟᱱᱮ ᱩᱰᱩᱠ ᱥᱚᱢᱚᱭ ᱫᱚ ᱵᱷᱤᱰᱤᱭᱳ ᱵᱟᱝ ᱵᱮᱱᱟᱣ ᱦᱩᱭ ᱠᱟᱱᱟ, ᱦᱚᱨᱚᱵᱚᱨᱚ ᱜᱮ ᱩᱰᱩᱝ ᱦᱩᱭᱱᱟ᱾ ᱛᱚ ᱪᱟᱞᱟᱜ ᱠᱟᱱᱟᱞᱮ ᱟᱞᱮ ᱠᱟᱹᱴᱤᱡ, ᱪᱟᱞᱟᱜ ᱠᱟᱱᱟᱞᱮ ᱢᱟᱢᱟ ᱚᱲᱟᱜ᱾ ᱛᱚ ᱢᱟᱢᱤ ᱧᱮᱞ, ᱢᱟᱢᱤ ᱟᱹᱰᱤ ᱫᱤᱱ ᱠᱷᱚᱱᱟᱜ ᱜᱮ ᱚᱥᱩᱥᱛᱷᱚ ᱜᱮᱭᱟᱭ, ᱢᱟᱱᱮ ᱨᱩᱣᱟᱹᱜ ᱠᱟᱱᱟᱭ᱾ ᱛᱚ ᱮᱢᱱᱤ ᱛᱮᱜᱮ ᱩᱱᱤ ᱫᱚ ᱢᱟᱱᱮ ᱯᱨᱟᱭ ᱜᱮ ᱨᱩᱣᱟᱹᱜ ᱟᱭ ᱢᱟᱡᱷᱮ ᱢᱚᱫᱽᱫᱷᱮ᱾ ᱛᱚ ᱦᱚᱥᱯᱤᱴᱟᱞ ᱨᱮ ᱢᱤᱫ ᱫᱷᱟᱣ ᱠᱚ ᱵᱷᱚᱨᱛᱤ ᱞᱮᱫᱮᱭᱟ, ᱛᱚ ᱩᱱ ᱥᱚᱢᱚᱭ ᱦᱚᱸ ᱦᱚᱨᱚᱵᱚᱨᱚ ᱠᱟᱛᱮ ᱪᱟᱞᱟᱣ ᱵᱟᱝ ᱦᱩᱭ ᱠᱟᱱᱟ᱾ ᱛᱚ ᱚᱱᱟ ᱠᱷᱟᱹᱛᱤᱨ ᱛᱮᱦᱮᱧ ᱨᱚᱵᱤᱵᱟᱨ ᱠᱟᱱᱟ, ᱛᱚ ᱚᱱᱟ ᱠᱷᱟᱹᱛᱤᱨ ᱞᱮ ᱢᱚᱱᱮᱭᱮᱫᱟ ᱛᱮᱦᱮᱧ ᱜᱮ ᱪᱟᱞᱟᱣ ᱦᱩᱭᱩᱜᱼᱟ᱾ ᱛᱚ ᱩᱱᱤ ᱦᱚᱯᱚᱱᱤᱡ ᱵᱩᱱᱩ ᱨᱟᱜ ᱮᱫᱟᱭ, ᱜᱤᱫᱽᱨᱟᱹ ᱛᱮ ᱞᱚᱜᱚᱱ ᱞᱚᱜᱚᱱᱚᱜ ᱠᱟᱱᱟᱭ, ᱩᱱᱤ ᱨᱟᱜ ᱮᱫᱟᱭ᱾ ᱛᱚ ᱡᱚᱛᱚ ᱜᱮᱞᱮ ᱪᱟᱞᱟᱜ ᱠᱟᱱᱟ, ᱦᱚᱯᱚᱱ ᱢᱟᱹᱭ, ᱛᱟᱞᱟ ᱢᱟᱹᱭ, ᱡᱚᱛᱚ ᱦᱚᱲ ᱜᱮ᱾ ᱟᱨ ᱵᱩᱱᱩ, ᱟᱢ ᱪᱮᱫ ᱱᱚᱝ ᱫᱟᱢ? ᱳᱭ ᱵᱩᱱᱩ ᱧᱮᱞᱮ ᱛᱟᱞᱮ ᱯᱮ᱾ ᱵᱟᱵᱟ, ᱪᱚᱥᱢᱟ ᱦᱚᱨᱚᱜ ᱠᱟᱛᱮ ᱪᱟᱞᱟᱜ ᱠᱟᱱ ᱫᱚ, ᱪᱩᱴᱠᱤ᱾ ᱦᱟᱱᱛᱮ ᱱᱟᱛᱮ ᱛᱟᱲᱟᱢ ᱠᱷᱟᱹᱞᱤ᱾ ᱱᱤᱛᱚᱜ ᱫᱚ ᱯᱚᱲᱤᱦᱟᱹᱴᱤ ᱨᱮ ᱢᱮᱱᱟᱜ ᱞᱮᱭᱟ, ᱡᱚᱛᱚ ᱠᱤᱪᱷᱩ ᱞᱮ ᱦᱟᱛᱟᱣ ᱦᱩᱭ ᱠᱟᱫᱟ᱾ ᱱᱚᱣᱟ ᱨᱮ ᱢᱮᱱᱟᱜᱼᱟ, ᱱᱚᱣᱟᱴᱟᱜ ᱵᱮᱜᱽ ᱨᱮ ᱢᱮᱱᱟᱜᱼᱟ ᱯᱷᱚᱞ ᱠᱚ, ᱰᱟᱵ ᱠᱚ, ᱢᱟᱱᱮ ᱡᱚᱛᱚ ᱨᱚᱠᱚᱢ ᱟᱨᱠᱤ᱾ ᱯᱷᱚᱞ ᱵᱮᱜᱽ ᱱᱚᱣᱟ ᱨᱮ, ᱟᱨ ᱢᱤᱥᱴᱤ᱾ ᱟᱨ ᱱᱚᱣᱟ ᱫᱷᱟᱨᱮ ᱨᱮ ᱛᱟᱞᱟ ᱢᱟᱹᱭ ᱵᱮᱜᱽ ᱨᱮ ᱩᱫᱩᱜ ᱢᱮ, ᱪᱮᱫ ᱢᱮᱱᱟᱜᱼᱟ? ᱯᱟᱣᱨᱩᱴᱤ ᱠᱚ᱾ ᱜᱤᱫᱽᱨᱟᱹ ᱠᱚᱠᱚ ᱨᱟᱜ ᱮᱫᱟ, ᱴᱷᱤᱠ ᱜᱮᱭᱟ, ᱪᱟᱞᱟᱣ ᱦᱩᱭ ᱞᱮᱱ ᱜᱮ᱾ ᱢᱟᱱᱮ ᱵᱩᱱᱩ, ᱱᱚᱣᱟ ᱥᱟᱭᱤᱰ ᱫᱚ ᱱᱩᱠᱩ ᱠᱚ ᱫᱩᱲᱩᱵ ᱟᱠᱟᱱ ᱛᱟᱞᱮᱭᱟ᱾ ᱱᱚᱜᱼᱚᱭ ᱢᱟᱢᱟ ᱚᱲᱟᱜ ᱥᱮᱴᱮᱨ ᱟᱠᱟᱫᱼᱟ ᱞᱮ᱾ ᱛᱚ ᱤᱧᱟᱹᱜ ᱩᱵ ᱫᱚ ᱪᱮᱫᱠᱟᱧ ᱛᱤᱧᱟ, ᱯᱩᱨᱟᱹ ᱵᱟᱭᱤᱠ ᱛᱮ ᱦᱮᱡ ᱯᱩᱨᱟᱹ ᱜᱟᱭᱞᱳ ᱥᱟᱭᱞᱳ ᱟᱠᱟᱱ ᱛᱤᱧᱟ ᱩᱵ᱾ ᱱᱟᱹᱠᱤᱱ ᱧᱮᱞ ᱠᱤᱱ ᱯᱮ, ᱵᱟᱹᱵᱩ ᱦᱤᱡᱩᱜ ᱵᱤᱱ ᱫᱮᱞᱟ ᱱᱚᱛᱮ᱾ ᱪᱤᱞᱤ ᱢᱟᱢᱟ ᱚᱲᱟᱜ ᱪᱮᱫᱠᱟ ᱵᱤᱱ ᱵᱩᱡᱷᱟᱹᱣ ᱮᱫᱟ? ᱟᱹᱵᱤᱱᱟᱜ ᱢᱟᱢᱟ ᱚᱲᱟᱜ ᱫᱚ ᱵᱟᱝ ᱠᱟᱱᱟ᱾ ᱟᱹᱵᱤᱱᱟᱜ, ᱚᱠᱚᱭ ᱛᱟᱹᱠᱤᱱᱟᱜ ᱠᱟᱱᱟ? ᱵᱟᱹᱵᱩ ᱛᱟᱹᱠᱤᱱ ᱠᱚ ᱵᱟᱝ ᱠᱟᱱᱟ, ᱟᱞᱮᱭᱟᱜ ᱢᱟᱢᱟ ᱚᱲᱟᱜ ᱠᱟᱱᱟ᱾ ᱟᱹᱵᱤᱱᱟᱜ ᱢᱟᱢᱟ ᱚᱲᱟᱜ ᱫᱚ ᱵᱟᱝ, ᱵᱟᱹᱵᱩ ᱛᱟᱹᱠᱤᱱ ᱠᱤᱱ ᱚᱵᱟᱠ ᱠᱟᱱᱟ᱾ ᱱᱚᱣᱟ ᱫᱚ ᱚᱠᱚᱭᱟᱜ ᱢᱟᱢᱟ ᱚᱲᱟᱜ ᱠᱟᱱᱟ? ᱚᱠᱚᱭᱟᱜ ᱢᱟᱢᱟ ᱚᱲᱟᱜ ᱠᱟᱱᱟ ᱵᱩᱱᱩ? ᱦᱮᱸ ᱵᱩᱱᱩ? ᱢᱟ ᱛᱟᱠᱚᱣᱟᱜ ᱢᱟᱢᱟ ᱚᱲᱟᱜ ᱠᱟᱱᱟ, ᱟᱯᱮᱭᱟᱜ ᱢᱟᱢᱟ ᱚᱲᱟᱜ ᱫᱚ ᱵᱟᱝ᱾ ᱡᱚᱛᱚ ᱠᱚ ᱚᱵᱟᱠ ᱠᱟᱱᱟ, ᱚᱵᱟᱠ ᱠᱟᱱᱟ ᱠᱚ ᱡᱚᱛᱚ᱾ ᱛᱚ ᱵᱟᱞᱮ ᱦᱮᱡ ᱵᱟᱲᱟᱜ ᱜᱮᱭᱟ ᱛᱚ, ᱱᱩᱠᱩ ᱵᱩᱱᱩ ᱛᱟᱠᱚ ᱦᱚᱸ ᱚᱵᱟᱠ ᱠᱟᱱᱟ ᱠᱚ᱾ ᱟᱞᱮᱭᱟᱜ ᱢᱟᱢᱟ ᱚᱲᱟᱜ, ᱟᱯᱮᱭᱟᱜ ᱫᱚ ᱵᱟᱝ᱾ ᱛᱚ ᱱᱩᱠᱩ ᱫᱚ ᱦᱟᱸᱰᱮ ᱜᱮᱞᱮ ᱪᱟᱞᱟᱜ ᱜᱮᱭᱟ ᱵᱮᱥᱤ, ᱟᱭᱳ ᱛᱟᱠᱚ ᱴᱷᱮᱱ ᱜᱮ, ᱚᱸᱰᱮ ᱜᱮ ᱱᱩᱠᱩ ᱫᱚᱠᱚ ᱵᱟᱲᱟᱭᱟ᱾ ᱚᱱᱟ ᱫᱷᱟᱨᱮ ᱫᱚ ᱱᱩᱠᱩ ᱫᱩᱲᱩᱵ ᱠᱟᱱᱟ ᱠᱚ᱾ ᱟᱪᱪᱷᱟ, ᱚᱱᱟ ᱡᱟᱢᱟ ᱠᱷᱩᱞᱟᱹᱣ ᱛᱟᱢ ᱥᱮ᱾ ᱢᱟᱢᱟ ᱚᱲᱟᱜ ᱵᱚᱞᱚ ᱞᱮᱫᱟᱭ᱾ ᱢᱟᱢᱤ ᱫᱚᱠᱚ ᱤᱫᱤ ᱠᱟᱫᱮᱭᱟ ᱰᱟᱠᱛᱟᱨ ᱚᱲᱟᱜ, ᱦᱟᱯᱮ ᱟᱹᱣᱨᱤ ᱠᱚ ᱦᱤᱡᱩᱜᱼᱟ᱾ ᱫᱩᱲᱩᱵ ᱦᱟᱛᱟᱲ ᱠᱟᱱᱟᱞᱮ᱾ ᱮ ᱦᱚᱯᱚᱱ ᱢᱟᱹᱭ, ᱞᱟᱹᱰᱩ ᱠᱚ ᱵᱚᱸᱜᱟ ᱟᱠᱟᱫ ᱢᱮ ᱢᱟ᱾ ᱛᱚ ᱦᱚᱯᱚᱱ ᱢᱟᱹᱭ ᱫᱚ ᱢᱮᱱᱟᱭ ᱜᱮᱭᱟ, ᱟᱨ ᱢᱟᱨᱟᱝᱤᱡ ᱢᱟᱹᱭ ᱟᱨ ᱢᱟᱢᱤ ᱢᱟᱢᱟ ᱪᱟᱞᱟᱣ ᱠᱟᱱᱟ ᱠᱚ ᱰᱟᱠᱛᱟᱨ ᱴᱷᱮᱱ, ᱩᱱᱠᱩ ᱫᱚ ᱟᱹᱣᱨᱤ ᱠᱚ ᱨᱩᱣᱟᱹᱲᱟ᱾ ᱟᱢᱟᱜ ᱡᱟᱢᱟ ᱠᱷᱟᱪᱚ ᱠᱚ᱾ ᱱᱚᱜᱼᱚᱭ ᱯᱤᱭᱟᱹᱨᱤ ᱧᱮᱞ ᱯᱮ, ᱢᱟᱢᱟ ᱚᱲᱟᱜ ᱨᱮᱱᱟᱜ ᱯᱤᱭᱟᱹᱨᱤ ᱛᱤᱱᱟᱹᱜ ᱢᱚᱴᱟ ᱢᱚᱴᱟ᱾ ᱛᱚ ᱱᱚᱣᱟ ᱜᱮ ᱱᱤᱛᱚᱜ ᱞᱮ ᱯᱩᱨᱟᱹ ᱞᱮ ᱜᱮᱫᱟ ᱟᱨ ᱵᱩᱞᱩᱝ ᱢᱟᱹᱨᱤᱪ ᱢᱟᱠᱷᱟ ᱠᱟᱛᱮ ᱡᱚᱢ ᱦᱩᱭᱩᱜᱼᱟ᱾ ᱫᱮᱱ ᱟᱨ ᱢᱤᱫᱴᱟᱝ ᱟᱹᱜᱩ᱾ এটা রিটার্ন করলে? ᱱᱚᱣᱟ ᱧᱮᱞ ᱯᱮ, ᱢᱚᱴᱟ ᱢᱚᱴᱟ᱾ ᱵᱷᱟᱜᱮ ᱞᱮᱠᱟ ᱯᱮ ᱟᱹᱜᱩ ᱠᱟᱫᱟ ᱥᱮ? কত নাম্বার ছিল? ও, আচ্ছা, ওটা অড নাম্বার তো, আমার মানে চয়েস ছিল না। ᱤᱭᱟᱹ, মানে ওটা আটটা নাম্বার খেলেছে আর কি। ᱢᱟᱢᱤ ᱧᱮᱞ ᱞᱮ ᱦᱮᱡ ᱟᱠᱟᱱᱟ, ᱛᱚ ᱨᱩᱣᱟᱹᱜ ᱠᱟᱱᱟᱭ ᱢᱟᱢᱤ᱾ ᱟᱨ ᱱᱚᱜᱼᱚᱭ ᱱᱚᱛᱮ ᱨᱮᱫᱚ ᱫᱟᱠᱟ ᱩᱛᱩ ᱤᱥᱤᱱ ᱪᱟᱞᱟᱜ ᱠᱟᱱᱟ᱾ ᱛᱚ ᱢᱟᱢᱤ ᱢᱟ ᱨᱩᱣᱟᱹᱜ ᱠᱟᱱᱟᱭ, ᱛᱚ ᱚᱱᱟ ᱢᱟᱹᱭ ᱦᱚᱸ ᱪᱮᱠᱟ ᱮᱠᱞᱟ ᱜᱮᱞᱮ ᱠᱚᱭᱚᱜ ᱠᱟᱭᱟ, ᱛᱚ ᱡᱷᱚᱛᱚ ᱦᱚᱲ ᱛᱮᱜᱮ ᱞᱮ ᱠᱟᱹᱢᱤᱭᱮᱫᱟ, ᱡᱷᱚᱛᱚ ᱦᱚᱲ ᱛᱮᱜᱮ ᱫᱟᱠᱟ ᱩᱛᱩ ᱞᱮ ᱤᱥᱤᱱ ᱮᱫᱟ᱾ ᱱᱤᱛᱚᱜ ᱫᱚ ᱦᱚᱯᱚᱱ ᱢᱟᱹᱭ ᱚᱱᱟ ᱫᱟᱠᱟ ᱞᱮ ᱪᱚᱸᱫᱟ ᱟᱠᱟᱜᱼᱟ᱾ ᱮ ᱵᱩᱱᱩ, ᱟᱢ ᱞᱟᱹᱭ ᱢᱮ ᱢᱟ, ᱦᱟᱱᱮ ᱧᱟᱢ ᱢᱮᱭᱟ ᱠᱚ ᱦᱚᱲ, ᱦᱟᱸᱰᱮ ᱧᱟᱢ ᱢᱮᱭᱟ ᱠᱚ ᱟᱹᱰᱤ ᱟᱢᱫᱟ ᱦᱚᱲ, ᱧᱮᱞ ᱟᱠᱚ ᱵᱷᱤᱰᱤᱭᱳ, ᱞᱟᱹᱭ ᱢᱮ ᱢᱟ᱾ ᱞᱟᱹᱭ ᱢᱮ᱾ ᱞᱟᱹᱭ ᱢᱮ᱾ ᱞᱟᱹᱰᱩ ᱞᱟᱹᱭ ᱢᱮ᱾ ᱞᱟᱹᱭ ᱢᱮ, ᱪᱮᱫ ᱮᱢ ᱡᱚᱢ ᱟᱠᱟᱫᱟ? ᱟᱨ ᱵᱤᱞᱩᱱᱮ ᱡᱚᱢ ᱮᱫᱟ, ᱞᱟᱹᱭ ᱟᱠᱚ ᱫᱚᱢᱮ ᱜᱟᱫᱷᱟ ᱜᱮᱭᱟ ᱱᱩᱭ ᱫᱚ᱾ ᱞᱟᱹᱰᱩ ᱵᱟᱠᱚ ᱮᱢ ᱠᱟᱫᱮ ᱵᱤᱞᱩᱱᱮ ᱡᱚᱢ ᱮᱫᱟ᱾ ᱵᱤᱞᱩᱱᱮ ᱡᱚᱢ ᱮᱫᱟ᱾ ᱢᱟᱢᱤ, ᱢᱟ ᱞᱟᱹᱭ ᱢᱮ, ᱪᱮᱫᱠᱟᱢ ᱵᱩᱡᱷᱟᱹᱣ ᱮᱫᱟ? ᱵᱷᱟᱜᱮ ᱧᱚᱜ ᱮᱢ ᱵᱩᱡᱷᱟᱹᱣ ᱮᱫᱟ ᱥᱮ ᱵᱟᱝ? ᱵᱷᱟᱜᱮ ᱜᱤᱧ ᱵᱩᱡᱷᱟᱹᱣ ᱮᱫᱟ ᱱᱤᱭᱟᱹ ᱜᱷᱟᱹᱲᱤ ᱫᱚ᱾ ᱤᱧ ᱰᱟᱠᱛᱟᱨ ᱚᱲᱟᱜ ᱥᱮᱱ ᱠᱟᱛᱮ ᱫᱚ ᱦᱟᱸᱜ ᱵᱷᱟᱜᱮ ᱜᱮᱛᱚᱧ ᱵᱩᱡᱷᱟᱹᱣ ᱮᱫᱟ᱾ ᱦᱮᱸ, ᱢᱟᱱᱮ ᱟᱞᱮ ᱦᱳᱭ, ᱟᱫᱚ ᱚᱱᱟ ᱠᱚᱨᱮ ᱵᱷᱟᱜᱮ ᱜᱮ ᱪᱮᱫ ᱦᱚᱸ ᱵᱟᱠᱚ ᱧᱟᱢ ᱞᱮᱫᱟ ᱛᱚ, ᱟᱫᱚ ᱚᱱᱟ ᱠᱚᱨᱮ ᱵᱷᱟᱜᱮ ᱜᱮ᱾ ᱦᱮᱸ, ᱛᱚ ᱰᱟᱠᱛᱟᱨᱟᱜ ᱵᱷᱚᱨᱥᱟ ᱜᱮ, ᱟᱫᱚ ᱱᱤᱛᱚᱜ ᱫᱚ ᱱᱤᱡᱮ ᱢᱟ ᱦᱟᱸᱜ ᱪᱮᱫ ᱦᱚᱸ ᱵᱟᱝ, ᱰᱟᱠᱛᱟᱨ ᱡᱟᱦᱟᱸ ᱠᱚ ᱞᱟᱹᱭᱟ ᱚᱱᱟ ᱜᱮ᱾ ᱨᱤᱯᱳᱨᱴ ᱨᱮᱫᱚ ᱪᱮᱫ ᱦᱚᱸ ᱵᱟᱝ ᱧᱟᱢᱚᱜ ᱠᱟᱱᱟ, ᱡᱷᱚᱛᱚ ᱠᱤᱪᱷᱩ ᱨᱮᱱᱟᱜ ᱨᱤᱯᱳᱨᱴ ᱜᱮ ᱠᱚᱨᱟᱣ ᱦᱚᱪᱚ ᱟᱠᱟᱫᱼᱟ ᱠᱚ᱾ ᱛᱚ ᱚᱱᱟ ᱟᱹᱜᱩ ᱜᱮ ᱛᱮᱦᱮᱧ ᱠᱚ ᱪᱟᱞᱟᱣ ᱞᱮᱱ ᱛᱟᱦᱮᱸᱜᱼᱟ ᱡᱚᱛᱚ ᱢᱟᱢᱟ ᱛᱟᱠᱚ᱾ ᱴᱷᱤᱠ ᱜᱮᱭᱟ, ᱫᱟᱠᱟ ᱩᱛᱩ ᱞᱮ ᱤᱥᱤᱱ ᱞᱮᱜᱮ ᱞᱚᱜᱚᱱ ᱞᱚᱜᱚᱱ, ᱟᱨ ᱚᱱᱛᱮ ᱨᱮ ᱠᱷᱮᱞ ᱠᱟᱱᱟ ᱠᱤᱱ ᱵᱟᱹᱵᱩ ᱛᱟᱹᱠᱤᱱ᱾ ᱱᱚᱜᱼᱚᱭ ᱦᱚᱯᱚᱱ ᱢᱟᱹᱭ ᱫᱚ ᱜᱮᱫ ᱫᱟᱭ, ᱥᱚᱵᱽᱡᱤ ᱜᱮᱫ ᱫᱟᱭ᱾ ᱱᱚᱣᱟ ᱫᱷᱟᱨᱮ ᱨᱮᱫᱚ ᱱᱩᱠᱩ ᱡᱚᱛᱚ ᱛᱮᱜᱮᱞᱮ ᱠᱟᱹᱢᱤ ᱠᱟᱱᱟ, ᱡᱚᱛᱚ ᱦᱚᱲ ᱛᱮ ᱢᱤᱫ ᱥᱟᱝᱛᱮ᱾ ᱟᱨ ᱱᱚᱜᱼᱚᱭ ᱟᱲᱟᱜ ᱞᱮ ᱵᱷᱟᱹᱡᱤᱭᱮᱜᱼᱟ, ᱟᱲᱟᱜ ᱵᱷᱟᱹᱡᱤ ᱪᱟᱞᱟᱜ ᱠᱟᱱ ᱛᱟᱞᱮᱭᱟ᱾ ᱚᱱᱟ ᱫᱚ ᱱᱚᱜᱼᱚᱭ ᱡᱤᱞ ᱢᱮᱱᱟᱜᱼᱟ, ᱡᱤᱞ ᱞᱮ ᱩᱛᱩᱭᱟ ᱦᱟᱸᱜ᱾ ᱟᱲᱟᱜ ᱵᱷᱟᱹᱡᱤ ᱦᱩᱭ ᱠᱟᱛᱮ ᱡᱤᱞ ᱞᱮ ᱩᱛᱩᱭᱟ᱾ ᱤᱧ ᱫᱚ ᱵᱷᱤᱰᱤᱭᱳ ᱠᱚᱨᱟᱣ ᱨᱮᱜᱮᱧ ᱵᱮᱥᱛᱚ ᱟᱠᱟᱱᱟ᱾ ᱟᱨ ᱚᱱᱟ ᱫᱚ ᱴᱷᱤᱠ ᱜᱮᱭᱟ᱾ ᱛᱚ ᱵᱷᱤᱰᱤᱭᱳ ᱦᱚᱸ ᱵᱟᱢ ᱠᱚᱨᱟᱣ ᱞᱮᱠᱷᱟᱱ ᱵᱟᱠᱷᱟᱱ ᱫᱚ, ᱢᱟᱱᱮ, ᱵᱷᱤᱭᱩᱣᱟᱨᱥ ᱠᱚ ᱪᱤᱠᱟᱹ ᱛᱮᱠᱚ ᱧᱮᱧᱟᱢ ᱵᱚᱱᱟ, ᱢᱟ ᱞᱟᱹᱭ ᱢᱮ? ᱛᱚ ᱵᱷᱤᱰᱤᱭᱳ ᱦᱚᱸ ᱠᱚᱨᱟᱣ ᱫᱚᱨᱠᱟᱨ, ᱚᱠᱚᱭ ᱪᱮᱫ ᱠᱚᱵᱚᱱ ᱠᱟᱹᱢᱤᱭᱮᱫᱟ ᱵᱟᱵᱚᱱ ᱠᱟᱹᱢᱤᱭᱮᱫᱟ᱾ ᱵᱟᱠᱷᱟᱱ ᱠᱚ ᱢᱚᱱᱮ ᱤᱧ ᱫᱚ ᱯᱷᱟᱸᱠᱤ ᱵᱟᱡᱤ, ᱤᱧ ᱫᱚ ᱯᱷᱟᱸᱠᱤ ᱵᱟᱡᱤ ᱫᱚ ᱵᱟᱝ, ᱠᱚᱨᱟᱣ ᱠᱟᱫᱟᱹᱧ, ᱥᱚᱵᱽᱡᱤᱧ ᱜᱮᱫ ᱟᱠᱟᱫᱟ, ᱦᱚᱛᱚᱫ ᱞᱟᱸᱫᱟᱭ ᱫᱟᱭ᱾ ᱡᱚᱜᱽ ᱨᱮ ᱫᱟᱜ ᱢᱮᱱᱟᱜᱼᱟ, ᱚᱱᱟᱴᱟᱜ ᱫᱚ ᱵᱟᱹᱱᱩᱜᱼᱟ᱾ ᱦᱟᱭ, ᱦᱟᱭ, ᱱᱚᱣᱟᱴᱟᱜ ᱫᱚ ᱠᱚᱢ ᱧᱚᱜ ᱜᱮᱭᱟ᱾ ᱮ ᱢᱟᱹᱭ, ᱟᱫᱚ ᱚᱱᱟ ᱠᱚᱲᱦᱟ ᱟᱹᱜᱩ ᱛᱟᱨᱟᱭ ᱢᱮ᱾ ᱦᱳᱭ, ᱟᱫᱚ ᱟᱹᱡᱟᱹᱲᱤ ᱦᱩᱭᱩᱜᱼᱟ ᱥᱮ? ᱢᱟᱨᱟᱝ ᱢᱟᱹᱭ ᱞᱮ ᱜᱚᱲᱚᱣᱟᱭ ᱠᱟᱱᱟ, ᱢᱟᱢᱤ ᱢᱟᱨᱟᱝ ᱢᱟᱹᱭ ᱟᱨᱠᱤ᱾ ᱟᱫᱚ ᱪᱮᱫᱠᱟ ᱞᱮ ᱠᱚᱭᱚᱜ ᱠᱟᱭᱟ, ᱢᱟᱢᱤ ᱦᱚᱸ ᱮᱢᱱᱤ ᱛᱮᱜᱮ ᱨᱩᱣᱟᱹᱜ ᱠᱟᱱᱟᱭ, ᱛᱚ ᱜᱚᱲᱚ ᱢᱟ ᱫᱚᱨᱠᱟᱨ ᱜᱮ᱾ ᱩᱛᱩᱭᱮᱫ ᱛᱟᱞᱮᱭᱟᱭ ᱢᱤᱫᱴᱟᱝ ᱠᱩᱲᱤ ᱜᱤᱫᱽᱨᱟᱹ᱾ ᱟᱫᱚ ᱠᱷᱩᱱᱛᱤ ᱫᱚ ᱠᱟᱹᱴᱤᱡ ᱠᱚᱭᱚᱜ ᱛᱟᱢ, ᱠᱷᱟᱹᱞᱤ ᱱᱚᱛᱮ ᱜᱮᱢ ᱠᱚᱭᱚᱜ᱾ ᱠᱷᱟᱹᱞᱤ ᱱᱚᱝᱠᱟ ᱪᱩᱰᱩ᱾ ᱤᱧ ᱦᱚᱸ ᱢᱚᱱᱮ ᱱᱚᱜᱼᱚᱭ ᱱᱤᱛᱚᱜ ᱦᱚᱸ ᱟᱹᱣᱨᱤ ᱞᱮ ᱪᱟᱞᱟᱜᱼᱟ, ᱯᱩᱨᱟᱹ ᱟᱹᱭᱩᱵ ᱪᱟᱵᱟᱭᱮᱱᱟ᱾ ᱛᱚ 5:30 ᱵᱟᱡᱟᱜ ᱠᱟᱱᱟ, ᱫᱟᱠᱟ ᱠᱚ ᱡᱚᱢ ᱦᱩᱭᱱᱟ᱾ ᱛᱚ ᱨᱮᱰᱤ ᱦᱩᱭ ᱠᱟᱱᱟ, ᱪᱟᱞᱟᱜ ᱠᱟᱱᱟᱞᱮ ᱱᱤᱛᱚᱜ ᱫᱚ, ᱢᱟᱱᱮ ᱟᱹᱣᱨᱤ ᱞᱮ ᱩᱰᱩᱝᱚᱜᱼᱟ᱾ ᱱᱚᱜᱼᱚᱭ ᱢᱟᱹᱭ᱾ ᱟᱯᱮ ᱚᱲᱟᱜ ᱠᱷᱚᱱᱟᱜ ᱞᱮ ᱵᱤᱫᱟᱹᱭᱚᱜ ᱠᱟᱱᱟ, ᱪᱮᱠᱟᱢ ᱵᱩᱡᱷᱟᱹᱣ ᱫᱟ? ᱠᱷᱟᱹᱞᱤ ᱠᱷᱟᱹᱞᱤ ᱜᱮ᱾ ᱠᱷᱟᱹᱞᱤ ᱠᱷᱟᱹᱞᱤ ᱜᱮ᱾ ᱯᱩᱨᱟᱹ ᱦᱮᱡ ᱞᱮᱱᱟᱞᱮ, ᱯᱩᱨᱟᱹ ᱚᱲᱟᱜ ᱞᱮ ᱯᱮᱨᱮᱡ ᱦᱚᱴᱚ ᱞᱮᱫ ᱛᱟᱠᱚᱣᱟ᱾ ᱪᱟᱞᱟᱜ ᱢᱮ, ᱦᱮᱸ, ᱜᱤᱫᱽᱱᱤ, ᱢᱮᱞᱟ ᱨᱮᱦᱚᱸ ᱛᱚ ᱵᱟᱵᱤᱱ ᱪᱟᱞᱟᱣ ᱞᱮᱱᱟ᱾ ᱦᱮᱸ, ᱨᱩᱣᱟᱹ ᱠᱷᱟᱹᱛᱤᱨ ᱜᱮ ᱵᱟᱹᱞᱤᱧ ᱪᱟᱞᱟᱣ ᱫᱟᱲᱮ ᱠᱟᱣᱫᱟ᱾ ᱢᱟᱹᱢᱤ ᱨᱩᱣᱟᱹ ᱠᱷᱟᱹᱛᱤᱨ ᱜᱮ ᱵᱟᱹᱠᱤᱱ ᱪᱟᱞᱟᱣ ᱫᱟᱲᱮ ᱠᱟᱣᱫᱟ, ᱵᱟᱠᱷᱟᱱ ᱫᱚ ᱡᱟᱛᱨᱟ ᱧᱮᱞ ᱦᱚᱸᱠᱤᱱ ᱪᱟᱞᱟᱣ ᱠᱚᱜᱼᱟ ᱦᱩᱱᱟᱹᱝ᱾ ᱪᱟᱞᱟᱜ ᱟᱹᱞᱤᱧ ᱟᱨᱚ᱾ ᱦᱮᱸ, ᱥᱚᱢᱚᱭ ᱠᱚ ᱧᱮᱞ ᱠᱟᱛᱮ ᱞᱮᱱᱠᱷᱟᱱ ᱪᱟᱞᱟᱜ ᱵᱤᱱ ᱦᱟᱸᱜ᱾ ᱟᱨᱚ ᱱᱚᱝᱠᱟ ᱜᱮᱞᱮ ᱦᱮᱡ ᱜᱚᱫᱚᱜᱼᱟ᱾ ᱴᱷᱤᱠ ᱜᱮᱭᱟ, ᱛᱚᱵᱮ ᱪᱟᱞᱟᱣ ᱦᱩᱭᱩᱜᱼᱟ᱾ ᱥᱮᱛᱟᱜ ᱵᱷᱳᱨ ᱵᱷᱳᱨ ᱛᱮ᱾ ᱪᱚᱞᱚ, ᱪᱚᱞᱚ, ᱪᱚᱞᱚ᱾ ᱴᱷᱤᱠ ᱜᱮᱭᱟ, ᱪᱟᱞᱟᱜ ᱠᱟᱱᱟᱞᱮ ᱟᱫᱚ ᱢᱟᱢᱟ ᱚᱲᱟᱜ᱾ ᱴᱟᱴᱟ ᱢᱮ ᱢᱟ, ᱵᱩᱱᱩ᱾ ᱥᱟᱥᱟᱝ ᱫᱷᱩᱛᱤ᱾ ᱥᱟᱥᱟᱝ ᱫᱷᱩᱛᱤ ᱥᱮ ᱪᱮᱫ ᱯᱮ ᱞᱟᱹᱭᱮᱫ ᱛᱟᱦᱮᱸᱫ? ᱚᱱᱟ᱾